ᱯᱩᱱ ᱪᱟᱱᱟᱪ ᱨᱤᱱ ᱥᱟᱱᱟᱢ ᱫᱩᱞᱟᱹᱲᱤᱭᱟᱹ ᱪᱮᱛᱮᱫᱤᱭᱟᱹ ᱠᱚ, ᱤᱧ ᱢᱚᱠᱨᱚ ᱢᱩᱨᱢᱩ, CRCC ᱛᱟᱨᱟᱱᱟ ᱯᱟᱥᱴᱟ ᱥᱮᱫ ᱠᱷᱚᱱ ᱥᱟᱹᱜᱩᱱ ᱫᱟᱨᱟᱢ ᱥᱟᱶᱛᱮ ᱫᱩᱞᱟᱹᱲ ᱡᱚᱦᱟᱨᱤᱧ ᱪᱟᱞ ᱟᱯᱮ ᱠᱟᱱᱟ᱾ ᱟᱵᱚᱣᱟᱜ ᱡᱟᱦᱟᱸ ᱥᱟᱛᱟᱢ ᱛᱟᱦᱮᱸ ᱠᱟᱱᱟ ᱵᱟᱹᱭᱥᱟᱹᱛ ᱠᱩᱱᱟᱹᱢᱤ, ᱵᱟᱹᱭᱥᱟᱹᱛ ᱠᱩᱱᱟᱹᱢᱤ ᱥᱟᱛᱟᱢ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱤᱫᱤ ᱠᱟᱛᱮ ᱜᱚᱲᱦᱚᱱ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚ ᱚᱞᱪᱤᱠᱤ ᱡᱟᱱᱟᱢ ᱫᱟᱛᱟ ᱠᱟᱱᱟ ᱠᱤᱱ, ᱡᱟᱦᱟᱸᱭ ᱫᱚ ᱯᱟᱹᱨᱥᱤ ᱥᱤᱧ ᱪᱟᱸᱫᱚ ᱞᱮᱠᱟᱛᱮ ᱠᱚ ᱢᱮᱛᱟ ᱠᱤᱱ ᱠᱟᱱᱟ᱾ ᱩᱱᱠᱤᱱ ᱜᱮ ᱟᱵᱚ ᱥᱟᱱᱛᱟᱲᱤ ᱛᱮ ᱚᱞᱪᱤᱠᱤ ᱫᱚᱠᱤᱱ ᱚᱰᱚᱠ ᱟᱠᱟᱫᱼᱟ᱾ ᱩᱱᱠᱤᱱ ᱥᱠᱩᱞ ᱠᱚᱨᱮ ᱢᱟᱲᱟᱝ ᱮᱛᱚᱦᱚᱵ ᱡᱚᱦᱚᱜ, ᱢᱟᱱᱮ, ᱩᱲᱤᱭᱟᱹ ᱨᱚᱲ ᱵᱟᱹᱠᱤᱱ ᱵᱩᱡᱷᱟᱹᱜ ᱛᱟᱦᱮᱱ, ᱢᱟᱪᱮᱫ ᱠᱚᱢᱟ ᱩᱲᱤᱭᱟᱹ ᱛᱮᱜᱮ ᱠᱚ ᱨᱚᱲᱟ, ᱟᱨ ᱟᱵᱚ ᱥᱟᱱᱛᱟᱲᱤ ᱚᱞ ᱟᱨ ᱨᱚᱲ ᱛᱮ ᱵᱟᱠᱚ ᱯᱟᱲᱦᱟᱣ ᱠᱚᱣᱟ᱾ ᱚᱱᱟᱛᱮ ᱟᱹᱠᱤᱱᱟᱜ ᱢᱚᱱᱮ ᱨᱮ ᱱᱚᱝᱠᱟ ᱢᱤᱫᱴᱟᱝ ᱦᱩᱫᱤᱥ ᱦᱮᱡ ᱮᱱᱟ ᱡᱮ ᱟᱞᱮ ᱨᱚᱲ ᱛᱮᱫᱚ ᱥᱠᱩᱞ ᱵᱟᱹᱱᱩᱜᱼᱟ, ᱪᱮ ᱟᱞᱮ ᱨᱚᱲ ᱛᱮᱫᱚ ᱢᱟᱪᱮᱫ ᱠᱚ ᱵᱟᱠᱚ ᱪᱮᱪᱮᱫᱼᱟ᱾ ᱚᱱᱟᱛᱮ ᱟᱹᱠᱤᱱ ᱦᱚᱸ ᱟᱹᱰᱤ, ᱢᱟᱱᱮ, ᱩᱲᱤᱭᱟᱹ ᱨᱚᱲ ᱫᱚ ᱟᱹᱠᱤᱱ ᱪᱮᱫ ᱞᱮᱠᱟ ᱞᱚᱞᱚ ᱫᱟᱜ ᱞᱩᱛᱩᱨ ᱨᱮ ᱫᱩᱞᱟᱫ ᱠᱤᱱ ᱞᱮᱠᱟ ᱠᱤᱱ ᱟᱴᱠᱟᱨᱟ᱾ ᱟᱫᱚ ᱟᱡ ᱵᱟᱵᱟ ᱡᱚᱠᱷᱚᱱ ᱠᱤᱱ ᱠᱩᱞᱤ ᱠᱮᱫᱮᱭᱟ ᱡᱮ, "ᱵᱟᱝᱟ, ᱟᱵᱚ ᱨᱚᱲ ᱛᱮ ᱥᱠᱩᱞ ᱠᱚᱫᱚ ᱵᱟᱹᱱᱩᱜᱼᱟ?" ᱟᱫᱚ ᱩᱱ ᱡᱚᱦᱚᱜ ᱠᱤᱱ ᱢᱮᱱ ᱠᱮᱫ, ᱩᱱ ᱡᱚᱦᱚᱜ ᱠᱤᱱ ᱵᱟᱲᱟᱭ ᱠᱮᱫᱼᱟ ᱡᱮ, "ᱵᱟᱝᱟ, ᱥᱠᱩᱞ ᱠᱚᱫᱚ ᱟᱵᱚ ᱨᱚᱲ ᱛᱮᱫᱚ ᱵᱟᱹᱱᱩᱜᱼᱟ, ᱢᱟᱪᱮᱫ ᱠᱚᱦᱚᱸ ᱟᱵᱚ ᱨᱚᱲ ᱛᱮᱫᱚ ᱵᱟᱠᱚ ᱪᱮᱪᱮᱫᱼᱟ᱾" ᱟᱫᱚ ᱚᱱᱠᱟᱛᱮ ᱟᱹᱠᱤᱱᱟᱜ ᱠᱩᱨᱩᱢᱩᱴᱩ ᱞᱮᱠᱟ ᱛᱮᱜᱮ ᱟᱹᱰᱤ ᱫᱷᱮᱭᱟᱱ ᱠᱟᱛᱮ ᱠᱟᱹᱯᱤ ᱵᱩᱨᱩ ᱨᱮᱠᱤᱱ ᱫᱩᱲᱩᱵ ᱠᱚᱜᱼᱟ᱾ ᱠᱟᱹᱯᱤ ᱵᱩᱨᱩ ᱵᱚᱸᱜᱟ, ᱠᱟᱹᱯᱤ ᱵᱩᱨᱩ ᱵᱟᱵᱟ ᱵᱚᱸᱜᱟ ᱵᱩᱨᱩ ᱫᱟᱲᱮ ᱛᱮᱜᱮ ᱟᱹᱠᱤᱱ ᱫᱚ ᱵᱤᱫᱩ ᱪᱟᱸᱫᱟᱱᱟᱜ ᱫᱷᱮᱭᱟᱱ ᱛᱮ ᱚᱞ ᱜᱚᱲᱦᱚᱱ ᱠᱟᱹᱢᱤ ᱠᱤᱱ ᱮᱛᱚᱦᱚᱵ ᱠᱮᱜᱼᱟ᱾ ᱠᱩᱠᱢᱩ ᱠᱚᱛᱮ ᱦᱚᱸ ᱵᱤᱫᱩ ᱪᱟᱸᱫᱟᱱ ᱛᱤᱠᱤᱱᱟᱜ ᱫᱷᱮᱭᱟᱱ ᱛᱮᱜᱮ ᱠᱤᱱ ᱦᱟᱨᱟ ᱥᱟᱹᱛ ᱠᱮᱜᱼᱟ᱾ ᱟᱹᱠᱤᱱᱟᱜ ᱯᱩᱭᱞᱩ ᱧᱩᱛᱩᱢ ᱫᱚ ᱪᱩᱱᱩ ᱢᱩᱨᱢᱩ ᱠᱟᱱ ᱛᱟᱦᱮᱱ᱾ ᱟᱫᱚ ᱪᱩᱱᱩ ᱢᱩᱨᱢᱩ ᱧᱩᱛᱩᱢ ᱛᱮᱫᱚ ᱟᱹᱰᱤ ᱠᱤᱱ ᱨᱟᱜ ᱠᱮᱜᱼᱟ᱾ ᱟᱫᱚ ᱟᱹᱰᱤ ᱠᱤᱱ ᱨᱟᱜ ᱠᱮᱫ ᱠᱷᱟᱱ ᱟᱹᱛᱩ ᱨᱤᱱᱤᱡ ᱢᱤᱫᱴᱟᱝ ᱨᱟᱹᱜᱷᱩ ᱠᱤᱥᱠᱩ ᱧᱩᱛᱩᱢᱟᱱ ᱚᱡᱷᱟᱭ ᱛᱟᱦᱮᱸ ᱠᱟᱱᱟ᱾ ᱟᱫᱚ ᱩᱱᱤᱭᱟᱜ ᱧᱩᱛᱩᱢ ᱞᱮᱠᱟ ᱛᱮᱜᱮ ᱟᱹᱠᱤᱱ ᱫᱚ ᱟᱹᱠᱤᱱᱟᱜ ᱧᱩᱛᱩᱢ ᱠᱚ ᱯᱷᱮᱨᱟᱣ ᱠᱮᱜᱼᱟ ᱨᱟᱹᱜᱷᱩ ᱢᱩᱨᱢᱩ ᱢᱮᱱᱛᱮ, ᱨᱟᱹᱜᱷᱩᱱᱟᱛᱷ ᱢᱩᱨᱢᱩ ᱢᱮᱱᱛᱮ ᱠᱚ ᱧᱩᱛᱩᱢ ᱠᱚ ᱯᱷᱮᱨᱟᱣ ᱠᱮᱜᱼᱟ᱾ ᱟᱨ ᱵᱟᱵᱟ ᱧᱩᱛᱩᱢ ᱫᱚ ᱥᱤᱫᱽᱞᱟᱞ ᱢᱩᱨᱢᱩ ᱟᱨ ᱟᱭᱳ ᱧᱩᱛᱩᱢ ᱫᱚ ᱥᱚᱞᱢᱟ ᱢᱩᱨᱢᱩ ᱛᱟᱦᱮᱸ ᱠᱟᱱᱟ᱾ ᱚᱞᱚᱜ ᱮᱦᱚᱵ ᱮᱦᱚᱵ ᱫᱚ ᱟᱹᱠᱤᱱ ᱫᱚ ᱟᱹᱛᱩ ᱥᱩᱨ ᱜᱟᱹᱢᱵᱷᱟᱹᱨᱤᱭᱟᱹ ᱚᱞ ᱤᱛᱩᱱ ᱟᱥᱲᱟ ᱨᱮ ᱚᱞᱚᱜ ᱠᱤᱱ ᱮᱦᱚᱵ ᱠᱮᱜᱼᱟ᱾ ᱚᱱᱟ ᱛᱟᱭᱚᱢ ᱫᱚ ᱵᱚᱦᱚᱲᱫᱟ ᱭᱩᱯᱤ ᱥᱠᱩᱞ ᱨᱮ ᱧᱩᱛᱩᱢ ᱠᱤᱱ ᱚᱞ ᱠᱮᱜᱼᱟ᱾ ᱚᱸᱰᱮ ᱠᱷᱚᱱ 6 ᱟᱨ 7 ᱪᱟᱱᱟᱪ ᱥᱟᱹᱛ ᱠᱟᱛᱮ ᱛᱟᱭᱚᱢ ᱫᱚ ᱵᱟᱹᱨᱯᱟᱫᱟ ᱮᱢᱠᱮᱥᱤ ᱦᱟᱭ ᱥᱠᱩᱞ ᱨᱮ ᱠᱤᱱ ᱯᱟᱲᱦᱟᱣᱮᱱᱟ᱾ ᱮᱢᱠᱮᱥᱤ ᱦᱟᱭ ᱥᱠᱩᱞ ᱨᱮ ᱢᱮᱴᱨᱤᱠ ᱯᱟᱥ ᱠᱟᱛᱮ ᱛᱟᱭᱚᱢ ᱫᱚ ᱚᱞᱚᱜ ᱚᱠᱛᱚ ᱨᱮ ᱠᱟᱹᱯᱤ ᱵᱩᱨᱩ ᱦᱟᱲᱟᱢ ᱫᱚ ᱠᱩᱠᱢᱩ ᱛᱮᱠᱤᱱ ᱧᱟᱢᱮᱭᱟ ᱟᱨ ᱚᱞ ᱜᱚᱲᱦᱚᱱ ᱫᱤᱥᱟᱹ ᱦᱚᱸᱠᱤᱱ ᱧᱟᱢ ᱞᱮᱫᱟ᱾ ᱚᱱᱟ ᱛᱟᱭᱚᱢ ᱫᱚ ᱵᱟᱹᱨᱯᱟᱫᱟ ᱯᱩᱨᱱᱚᱪᱚᱱᱫᱨᱚ ᱢᱮᱰᱤᱠᱮᱞ ᱞᱩᱜᱽᱲᱤ ᱛᱮᱧᱚᱜ ᱛᱟᱞᱢᱟ ᱨᱮ ᱢᱟᱪᱮᱫ ᱠᱤᱱ ᱛᱟᱦᱮᱸ ᱠᱟᱱᱟ᱾ ᱛᱟᱭᱚᱢ ᱫᱚ ᱢᱚᱭᱩᱨᱵᱷᱚᱸᱡᱽ ᱢᱚᱦᱟᱨᱟᱡᱽ ᱟᱹᱰᱤ ᱠᱩᱥᱤᱭᱮᱱ ᱛᱮ ᱟᱨᱦᱚᱸ ᱱᱟᱯᱟᱭ ᱛᱮᱧᱚᱜ ᱞᱟᱹᱜᱤᱫ ᱠᱳᱞᱠᱟᱛᱟ ᱨᱮᱱᱟᱝ ᱥᱨᱤᱨᱟᱢᱯᱩᱨ ᱛᱮ ᱛᱟᱹᱞᱤᱢ ᱦᱟᱛᱟᱣ ᱞᱟᱹᱜᱤᱫ ᱠᱚ ᱵᱷᱮᱡᱟ ᱠᱮᱫ ᱠᱤᱱᱟ᱾ ᱚᱸᱰᱮ ᱠᱷᱚᱱ ᱛᱟᱹᱞᱤᱢ ᱥᱟᱹᱛ ᱠᱟᱛᱮ ᱟᱨᱦᱚᱸ ᱵᱟᱹᱨᱯᱟᱫᱟ ᱜᱮᱠᱤᱱ ᱨᱩᱣᱟᱹᱲ ᱦᱮᱡ ᱮᱱᱟ᱾ ᱚᱱᱟ ᱯᱩᱨᱱᱚᱪᱚᱱᱫᱨᱚ ᱤᱱᱰᱟᱥᱴᱨᱤᱭᱟᱞ ᱤᱱᱥᱴᱤᱴᱤᱭᱩᱴ ᱨᱮ ᱤᱱᱥᱴᱨᱟᱠᱴᱚᱨ ᱞᱮᱠᱟ ᱛᱮᱠᱤᱱ ᱵᱟᱦᱮᱞ ᱮᱱᱟ᱾ ᱚᱱᱟ ᱠᱟᱹᱢᱤ ᱨᱮ ᱵᱟᱦᱮᱞ ᱞᱮᱱ ᱛᱩᱞᱩᱡ 6 ᱪᱟᱸᱫᱚ ᱛᱟᱭᱚᱢ ᱟᱯᱟᱛ ᱛᱮᱫ ᱥᱤᱫᱚ ᱢᱩᱨᱢᱩ ᱫᱚᱠᱤᱱ ᱵᱚᱸᱜᱟ ᱫᱤᱥᱚᱢᱮᱱᱟ᱾ ᱚᱱᱟᱛᱮ ᱨᱟᱹᱜᱷᱩ ᱢᱩᱨᱢᱩ ᱛᱤᱠᱤᱱ ᱫᱚ ᱟᱹᱰᱤ ᱮᱴᱠᱮᱴᱚᱬᱮ ᱨᱮᱠᱤᱱ ᱧᱩᱨ ᱮᱱᱟ᱾ ᱛᱟᱭᱚᱢ ᱫᱚ ᱢᱚᱦᱟᱨᱟᱡᱽ ᱩᱱᱠᱤᱱ ᱫᱚ ᱟᱠᱚ ᱟᱹᱛᱩ ᱥᱩᱨ ᱠᱚᱰᱟᱢᱛᱟᱲᱤᱭᱟᱹ ᱭᱩᱯᱤ ᱥᱠᱩᱞ ᱢᱟᱪᱮᱫ ᱠᱟᱹᱢᱤ ᱨᱮᱠᱤᱱ ᱵᱟᱦᱮᱞ ᱠᱮᱫ ᱠᱤᱱᱟ᱾ ᱚᱸᱰᱮ ᱠᱷᱚᱱ ᱚᱞᱪᱤᱠᱤ ᱪᱮᱦᱨᱟᱣ ᱞᱟᱹᱜᱤᱫ ᱟᱹᱰᱤᱜᱟᱱ ᱛᱟᱠ ᱠᱤᱱ ᱧᱟᱢ ᱠᱮᱫᱼᱟ᱾ ᱚᱸᱰᱮ ᱜᱮ ᱱᱩᱠᱤᱱ ᱫᱚ ᱚᱞᱪᱤᱠᱤ ᱦᱮᱱᱰ ᱯᱨᱮᱥ ᱫᱚ 1939 ᱥᱮᱥᱟᱭ ᱵᱟᱹᱨᱯᱟᱫᱟ ᱩᱫᱮᱞᱟ ᱛᱮ ᱤᱫᱤ ᱦᱩᱭ ᱞᱮᱱᱟ᱾ ᱱᱚᱣᱟ ᱧᱮᱞᱛᱮ ᱫᱤᱥᱚᱢ ᱦᱚᱲ ᱠᱚ ᱨᱟᱹᱜᱷᱩ ᱢᱩᱨᱢᱩ ᱛᱤᱠᱤᱱ ᱟᱹᱰᱤ ᱠᱚ ᱥᱟᱨᱦᱟᱣ ᱠᱮᱫ ᱠᱤᱱᱟ᱾ ᱢᱚᱦᱟᱨᱟᱡᱽ ᱟᱹᱰᱤ ᱥᱟᱨᱦᱟᱣ ᱠᱮᱫ ᱠᱤᱱᱟ ᱟᱨ ᱚᱞ ᱪᱷᱟᱨᱟᱣ ᱠᱟᱛᱮ ᱮᱢᱟᱫ ᱠᱤᱱᱟᱭ᱾ ᱚᱞ ᱪᱷᱟᱨᱟᱣ ᱛᱟᱠ ᱮ ᱮᱢᱟᱫ ᱠᱤᱱᱟ᱾ ᱵᱚᱰᱟᱢ ᱛᱟᱹᱲᱤᱭᱟᱹ ᱠᱷᱚᱱ ᱨᱟᱹᱜᱷᱩ ᱢᱩᱨᱢᱩ ᱛᱤᱠᱤᱱ ᱫᱚ ᱨᱟᱭᱨᱚᱝᱯᱩᱨ ᱦᱟᱭ ᱥᱠᱩᱞ ᱛᱮᱠᱚ ᱩᱪᱟᱹᱲ ᱟᱹᱜᱩ ᱠᱮᱫ ᱠᱤᱱᱟ᱾ ᱚᱸᱰᱮ ᱛᱟᱦᱮᱸ ᱚᱠᱛᱚ ᱨᱮ ᱚᱞᱪᱤᱠᱤ ᱞᱟᱦᱟ ᱟᱨ ᱥᱟᱶᱛᱟ ᱥᱩᱥᱟᱹᱨ ᱠᱟᱹᱢᱤ ᱨᱮ ᱮᱴᱠᱮᱴᱚᱬᱮ ᱦᱩᱭᱮᱱ ᱠᱷᱟᱹᱛᱤᱨ ᱢᱟᱪᱮᱫ ᱠᱟᱹᱢᱤ ᱫᱚᱠᱤᱱ ᱵᱟᱹᱜᱤ ᱠᱮᱫᱟ᱾ ᱪᱟᱹᱠᱨᱤ ᱵᱟᱹᱜᱤ ᱠᱟᱛᱮ ᱨᱟᱹᱜᱷᱩ ᱢᱩᱨᱢᱩ ᱛᱤᱠᱤᱱ ᱫᱚ ᱚᱞᱪᱤᱠᱤ ᱞᱟᱦᱟ ᱠᱟᱹᱢᱤ ᱠᱤᱱ ᱪᱷᱩᱴᱟᱹᱣ ᱮᱱᱟ᱾ ᱨᱟᱹᱜᱷᱩ ᱢᱩᱨᱢᱩ ᱛᱤᱠᱤᱱ ᱫᱚ ᱟᱵᱚ ᱚᱞᱪᱤᱠᱤ ᱛᱮ ᱪᱷᱟᱯᱟᱜ ᱞᱟᱹᱜᱤᱫ ᱛᱮ ᱢᱤᱫᱴᱟᱝ ᱪᱟᱱᱫᱟᱱ ᱯᱨᱮᱥ ᱧᱩᱛᱩᱢᱟᱱ ᱯᱨᱮᱥ ᱠᱤᱱ ᱵᱟᱹᱭᱥᱟᱹᱣ ᱠᱮᱫᱟ᱾ ᱚᱱᱟ ᱯᱨᱮᱥ ᱠᱷᱚᱱ ᱜᱮ ᱚᱞ ᱡᱚᱝ ᱞᱟᱹᱜᱤᱫ ᱚᱞ, ᱡᱟᱦᱟᱸ ᱠᱚ ᱢᱮᱛᱟᱜ ᱠᱟᱱᱟ ᱚᱞ ᱪᱮᱢᱮᱫ, ᱮᱞᱠᱷᱟ ᱯᱚᱛᱚᱵ ᱠᱤᱱ ᱪᱷᱟᱯᱟ ᱥᱚᱫᱚᱨ ᱞᱮᱫᱟ᱾ ᱛᱟᱭᱚᱢ ᱫᱚ ᱚᱞᱪᱤᱠᱤ ᱪᱷᱟᱨᱟᱣ ᱠᱟᱹᱢᱤ ᱠᱚ ᱥᱩᱜᱩᱲ ᱤᱫᱤᱭᱮᱱᱟ᱾ ᱟᱵᱚ ᱦᱚᱲ ᱠᱚ ᱚᱞᱪᱤᱠᱤ ᱠᱚ ᱫᱩᱞᱟᱹᱲ ᱠᱮᱫᱟ᱾ ᱟᱨ ᱨᱟᱹᱜᱷᱩ ᱢᱩᱨᱢᱩ ᱛᱤᱠᱤᱱ ᱫᱚ ᱟᱹᱰᱤᱜᱟᱱ ᱯᱚᱛᱚᱵ ᱠᱤᱱ ᱚᱞ ᱟᱠᱟᱫᱼᱟ, ᱡᱟᱦᱟᱸ ᱞᱮᱠᱟ ᱦᱚᱨ ᱥᱮᱨᱮᱧ, ᱵᱤᱫᱩ ᱪᱟᱸᱫᱟᱱ, ᱠᱷᱮᱨᱣᱟᱲ ᱵᱤᱨ, ᱫᱟᱲᱮ ᱜᱮ ᱫᱷᱚᱱ, ᱥᱤᱫᱚ ᱠᱟᱹᱱᱦᱩ ᱥᱟᱱᱛᱟᱲ ᱦᱩᱞ, ᱯᱟᱹᱨᱥᱤ ᱯᱚᱦᱟ, ᱦᱤᱛᱟᱹᱞ, ᱨᱚᱱᱚᱲ ᱮᱢᱟᱱ ᱠᱚ ᱟᱹᱰᱤ ᱟᱹᱰᱤ ᱜᱟᱱ ᱯᱚᱛᱚᱵ ᱠᱤᱱ ᱚᱞ ᱟᱠᱟᱫᱼᱟ᱾ ᱟᱨ ᱨᱟᱭᱨᱚᱝᱯᱩᱨ ᱠᱩᱪᱨᱤ ᱥᱟᱢᱟᱝ ᱵᱟᱲᱮ ᱫᱟᱨᱮ ᱵᱩᱴᱟᱹᱨᱮ ᱢᱤᱫ ᱢᱟᱨᱟᱝ ᱢᱤᱫᱩᱱ ᱦᱩᱭ ᱞᱮᱱᱟ᱾ ᱟᱨ ᱚᱱᱟ ᱢᱤᱫᱩᱱ ᱨᱮ ᱟᱹᱫᱤᱵᱟᱹᱥᱤ ᱢᱟᱦᱟᱥᱚᱵᱷᱟ ᱨᱟᱺᱪᱤ ᱯᱟᱦᱴᱟ ᱠᱷᱚᱱ ᱜᱩᱨᱩ ᱜᱚᱢᱠᱮ ᱢᱟᱹᱱ ᱠᱚ ᱪᱟᱞᱟᱫ ᱠᱤᱱᱟ᱾ ᱚᱱᱟᱛᱮ ᱤᱱᱟᱹ ᱦᱤᱞᱳᱜ ᱠᱷᱚᱱ ᱜᱩᱨᱩ ᱜᱚᱢᱠᱮ ᱢᱮᱱᱛᱮ ᱡᱚᱛᱚ ᱦᱚᱲ ᱠᱚ ᱢᱮᱛᱟᱦᱟᱫ ᱠᱤᱱᱟ᱾ ᱩᱱᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ 1982 ᱯᱷᱮᱵᱽᱨᱩᱣᱟᱨᱤ ᱪᱟᱸᱫᱚ 1 ᱢᱟᱹᱦᱤᱛ ᱚᱛᱮ ᱢᱟᱦᱟ ᱦᱤᱞᱳᱜ ᱟᱵᱚ ᱠᱚ ᱵᱟᱹᱜᱤ ᱠᱟᱛᱮ ᱵᱚᱸᱜᱟ ᱫᱤᱥᱚᱢ ᱛᱮᱠᱤᱱ ᱥᱮᱱ ᱮᱱᱟ᱾ ᱢᱟ ᱛᱚᱵᱮ ᱱᱚᱜᱼᱚᱭ ᱱᱚᱝᱠᱟ ᱠᱟᱹᱦᱱᱤ ᱠᱚᱫᱚ᱾ ᱟᱫᱚ ᱪᱮᱛᱮᱫᱤᱭᱟᱹ ᱠᱚ, ᱱᱚᱣᱟ ᱠᱚ ᱛᱟᱵᱚᱱ ᱞᱚᱴᱚᱠ ᱯᱮ, ᱞᱚᱴᱚᱠ ᱞᱮᱠᱷᱟᱱ ᱯᱮ ᱟᱯᱮ ᱱᱚᱣᱟ ᱨᱮᱭᱟᱜ ᱢᱮᱱᱮᱛ ᱠᱚ, ᱚᱱᱠᱟ ᱢᱟ ᱟᱸᱴ ᱟᱸᱴᱟᱜ ᱠᱟᱛᱷᱟ ᱢᱟ ᱵᱟᱹᱱᱩᱜ ᱟᱱᱟ᱾ ᱟᱫᱚ ᱞᱚᱴᱚᱠ ᱞᱮᱠᱷᱟᱱ ᱜᱮᱯᱮ ᱱᱚᱣᱟ ᱠᱟᱹᱦᱱᱤ ᱨᱮᱭᱟᱜ ᱠᱟᱛᱷᱟ ᱠᱚᱫᱚ ᱜᱩᱨᱩ ᱜᱚᱢᱠᱮ ᱛᱤᱠᱤᱱᱟᱜ ᱵᱤᱥᱚᱭ ᱛᱮ ᱡᱚᱛᱚᱣᱟᱜ ᱯᱮ ᱵᱟᱰᱟᱭ ᱫᱟᱲᱮᱭᱟᱜᱼᱟ᱾ ᱢᱟ ᱛᱚᱵᱮ ᱛᱮᱦᱮᱧ ᱫᱚ ᱱᱤᱱᱟᱹᱜ ᱨᱮᱜᱮ ᱵᱚᱱ ᱢᱩᱪᱟᱹᱫᱟ᱾ ᱢᱟ ᱛᱚᱵᱮ ᱫᱩᱞᱟᱹᱲ ᱡᱚᱦᱟᱨ᱾